ᱥᱟᱱᱟᱢ ᱠᱚᱜᱮ ᱥᱟᱹᱜᱩᱱ ᱫᱟᱨᱟᱢ᱾ ᱱᱚᱜᱼᱚᱭ ᱡᱟᱦᱟᱸ ᱪᱤᱛᱟᱹᱨ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱠᱩᱸᱫᱽᱨᱤ ᱵᱟᱲᱜᱮ ᱨᱮᱱᱟᱜ ᱪᱤᱛᱟᱹᱨ ᱠᱟᱱᱟ᱾ ᱱᱚᱜᱼᱚ ᱱᱚᱝᱠᱟ ᱠᱩᱸᱫᱽᱨᱤ ᱠᱚ ᱨᱚᱦᱚᱭᱟ᱾ ᱱᱚᱜᱼᱚᱭ ᱡᱮ ᱧᱮᱞᱚᱜ ᱠᱟᱱᱟ ᱢᱟᱫ ᱛᱮᱠᱚ ᱠᱷᱩᱱᱴᱤ, ᱚᱱᱟ ᱥᱟᱶᱛᱮ ᱵᱟᱵᱮᱨ, ᱞᱟᱭᱞᱚᱱ ᱵᱟᱵᱮᱨ, ᱟᱨ ᱱᱚᱝᱠᱟ ᱢᱟᱪᱟ ᱠᱟᱛᱮᱫ ᱱᱚᱜᱼᱚ ᱱᱚᱝᱠᱟ ᱠᱚ ᱵᱮᱱᱟᱣᱟ᱾ ᱵᱮᱱᱟᱣ ᱠᱟᱛᱮᱫ ᱱᱚᱜᱼᱚ ᱱᱚᱝᱠᱟ ᱡᱚᱜᱼᱟ᱾ ᱡᱚ ᱠᱟᱛᱮᱫ ᱱᱚᱜᱼᱚ ᱱᱚᱣᱟ ᱜᱮ ᱜᱚᱫ ᱠᱟᱛᱮᱫ ᱠᱚ ᱵᱟᱡᱟᱨ ᱨᱮᱠᱚ ᱟᱹᱠᱷᱨᱤᱧᱟ᱾ ᱱᱚᱜᱼᱚ ᱱᱚᱣᱟ ᱠᱩᱸᱫᱽᱨᱤ, ᱚᱱᱮ ᱵᱷᱟᱡᱟ ᱠᱟᱛᱮᱫ ᱡᱟᱦᱟᱸ ᱠᱩᱸᱫᱽᱨᱤ ᱠᱚ ᱡᱚᱢᱟ, ᱡᱚᱢᱟᱵᱚᱱ, ᱵᱟᱡᱟᱨ ᱨᱮᱵᱚᱱ ᱠᱤᱨᱤᱧ ᱟᱹᱜᱩᱭᱟ, ᱚᱱᱟ ᱠᱩᱸᱫᱽᱨᱤ ᱜᱮ ᱱᱚᱣᱟ ᱫᱚ᱾ ᱚᱱᱟ ᱠᱩᱸᱫᱽᱨᱤ ᱜᱮ ᱱᱚᱜᱼᱚᱭ ᱵᱟᱦᱟ ᱟᱠᱟᱱᱟ, ᱡᱟᱦᱟᱸ ᱵᱟᱦᱟ ᱧᱮᱧᱟᱢᱚᱜ ᱠᱟᱱᱟ, ᱱᱚᱜᱼᱚ ᱱᱚᱝᱠᱟ᱾ ᱚᱱᱠᱟ ᱜᱮ ᱢᱟᱫ ᱛᱮᱠᱚ ᱠᱷᱩᱱᱴᱤ ᱠᱟᱛᱮᱫ, ᱟᱨ ᱦᱚᱸᱜᱼᱚ ᱱᱚᱝᱠᱟ ᱠᱩᱸᱫᱽᱨᱤ ᱫᱟᱨᱮ ᱠᱚ ᱦᱚᱸᱜᱼᱚ ᱱᱚᱝᱠᱟ ᱢᱟᱪᱟᱨᱮ ᱨᱟᱠᱟᱵᱼᱟ, ᱨᱟᱠᱟᱵᱼᱟ, ᱨᱟᱠᱟᱵ ᱠᱟᱛᱮᱫ ᱱᱟᱹᱲᱤᱜᱼᱟ, ᱱᱟᱹᱲᱤ ᱠᱟᱛᱮᱫ ᱡᱚᱜᱼᱟ, ᱟᱹᱰᱤ ᱜᱤᱴ ᱜᱮᱴ ᱜᱮ ᱡᱚᱜᱼᱟ ᱱᱚᱜᱼᱚ ᱱᱚᱣᱟ ᱠᱩᱸᱫᱽᱨᱤ᱾ ᱛᱚ ᱡᱚᱜᱼᱟ, ᱟᱹᱰᱤ ᱢᱚᱡᱽ ᱜᱮ ᱧᱮᱞᱚᱜᱼᱟ᱾ ᱱᱚᱜᱼᱚ ᱱᱚᱝᱠᱟ ᱠᱟᱴ ᱫᱤᱭᱮ ᱠᱚ ᱛᱚᱞᱟ, ᱛᱚᱞ ᱥᱚᱠᱛᱚ ᱦᱩᱭᱩᱜᱼᱟ, ᱵᱟᱠᱷᱟᱱ ᱫᱚ ᱧᱩᱨᱦᱟᱹᱜᱼᱟ᱾ ᱢᱟᱪᱟ ᱧᱩᱨᱦᱟᱹ ᱞᱮᱱᱠᱷᱟᱱ ᱫᱚ ᱟᱫᱚ ᱵᱟᱝ ᱡᱚᱜᱼᱟ᱾